ᱪᱟᱯᱟ ᱫᱚᱵᱚᱱ ᱞᱟᱦᱟᱭᱟ ᱢᱟ, ᱱᱟᱥᱟ ᱫᱚᱵᱚᱱ ᱛᱟᱭᱚᱢᱟ, ᱛᱚᱵᱮ ᱟᱹᱱᱤᱡ ᱡᱤᱣᱤ ᱚᱞᱪᱤᱠᱤ ᱢᱟᱱᱮ ᱦᱩᱜᱽᱞᱤ, ᱜᱚᱢᱠᱮ ᱢᱟᱱᱮ ᱯᱷᱚᱝᱠᱮ, ᱢᱟᱱᱮ ᱱᱚᱜᱼᱚ ᱱᱚᱣᱟ ᱠᱚᱫᱚ ᱥᱟᱱᱛᱟᱲᱤ ᱥᱟᱶᱦᱮᱫ ᱨᱮ ᱥᱮᱸᱜᱮᱞ ᱫᱟᱜ ᱪᱟᱞᱟᱜ ᱠᱟᱱᱟ, ᱥᱮᱸᱜᱮᱞ ᱫᱟᱜ ᱧᱤᱫᱟᱹ ᱡᱟᱹᱲᱤ ᱠᱮᱫ᱾ ᱥᱮᱸᱜᱮᱞ ᱫᱟᱜ ᱫᱚ ᱛᱤᱨᱮ ᱦᱩᱭ ᱞᱮᱱᱟ? ᱛᱤᱨᱮ ᱦᱟᱨᱟ ᱞᱟᱛᱟᱨ ᱨᱮ ᱥᱮᱸᱜᱮᱞ ᱫᱟᱜ ᱵᱚᱱ ᱯᱟᱯ ᱵᱚᱱ ᱯᱮᱨᱮᱡ ᱞᱮᱫᱟ ᱱᱚᱣᱟ ᱫᱷᱟᱹᱨᱛᱤ, ᱛᱚ ᱩᱱᱨᱮ ᱥᱮᱸᱜᱮᱞ ᱫᱟᱜ, ᱱᱤᱛ ᱫᱚ ᱥᱟᱶᱦᱮᱫ ᱨᱮ ᱥᱮᱸᱜᱮᱞ ᱫᱟᱜ ᱦᱩᱭᱩᱜ ᱠᱟᱱᱟ᱾ ᱛᱟᱦᱞᱮ ᱥᱤᱵᱞᱟᱞ ᱫᱟᱭ ᱵᱟᱰᱟᱭᱟ ᱡᱟᱹᱥᱛᱤ ᱫᱚ᱾ ᱥᱟᱶᱦᱮᱫ ᱨᱮ ᱥᱮᱸᱜᱮᱞ ᱫᱟᱜ ᱦᱩᱭᱩᱜ ᱠᱟᱱᱟ᱾ ᱤᱧ ᱫᱚ ᱵᱟᱹᱵᱩ ᱟᱹᱰᱤ ᱠᱚᱥᱴᱚᱧ ᱧᱮᱞ ᱠᱟᱜᱼᱟ, ᱥᱟᱱᱟᱢ ᱫᱤᱱ ᱜᱩᱛᱤ ᱜᱩᱛᱤ ᱠᱚ ᱮᱜᱮᱨ ᱤᱧ ᱠᱟᱱᱟ, ᱟᱠᱷᱲᱟ ᱨᱮᱦᱚᱸ ᱜᱩᱛᱤ ᱠᱚᱲᱟ ᱠᱚ ᱮᱜᱮᱨ ᱤᱧᱟ᱾ ᱢᱮᱱᱟ ᱤᱧ ᱫᱚ ᱡᱤᱵᱚᱱ ᱨᱮ ᱟᱹᱰᱤ ᱫᱤᱱ ᱦᱟᱨᱚᱱ ᱠᱟᱱᱟ, ᱡᱟᱢᱤᱱ ᱢᱟ ᱢᱮᱱᱟᱜ ᱜᱮ, ᱡᱟᱭᱜᱟ ᱢᱟ ᱢᱮᱱᱟᱜ ᱜᱮ᱾ ᱟᱫᱚ ᱱᱚᱣᱟ ᱠᱚ ᱠᱟᱛᱷᱟ ᱟᱡ ᱮ ᱞᱟᱹᱭᱟ, ᱛᱮᱦᱮᱧ ᱩᱱᱤᱭᱟᱜ ᱠᱟᱛᱷᱟ ᱛᱮ ᱟᱨᱦᱚᱸ ᱜᱚᱴᱟ ᱢᱟᱺᱡᱷᱤ ᱵᱚᱱ ᱟᱸᱡᱚᱢ ᱛᱟᱭᱟ᱾ ᱢᱤᱫ ᱫᱤᱱᱮ ᱥᱮᱨᱮᱧ ᱞᱮᱫᱟ, ᱥᱟᱢᱮᱰᱟ ᱞᱟᱛᱟᱨ ᱨᱮ, ᱢᱟᱰᱮᱨᱣᱟ ᱞᱟᱛᱟᱨ ᱨᱮ, ᱜᱩᱛᱤ ᱠᱚᱲᱟ ᱢᱟᱸᱫᱟ ᱨᱤᱧ ᱵᱚᱞᱚᱭᱮᱱᱟ᱾ ᱜᱩᱛᱤ ᱠᱚᱲᱟ ᱫᱚ ᱚᱱᱟ ᱫᱷᱩᱛᱤ ᱞᱤᱸᱜᱟᱹ ᱪᱚᱜᱚᱨ ᱪᱷᱚᱝ ᱪᱷᱚᱝ, ᱱᱩᱰᱩᱝ ᱞᱮᱱ ᱠᱷᱟᱱ ᱫᱚ ᱚᱱᱟ ᱞᱮᱱ ᱵᱷᱟᱞᱮ᱾ ᱟᱨᱮ ᱨᱟᱜ ᱩᱛᱟᱹᱨ ᱞᱮᱫᱟ ᱥᱟᱹᱨᱤ ᱜᱮ, 29 ᱛᱟᱹᱨᱤᱠᱷ ᱫᱤᱥᱟᱹᱭᱮᱱᱟ ᱢᱟᱨᱟᱝ ᱵᱟ᱾ ᱟᱫᱚ ᱱᱤᱛ ᱱᱩᱭ ᱵᱟᱵᱞᱩ ᱢᱟᱨᱟᱝ ᱵᱟ, ᱱᱩᱭ ᱫᱚ ᱚᱠᱚᱭ ᱠᱟᱱᱟ? ᱟᱞᱮ ᱥᱚᱸᱜᱮ ᱫᱮᱵᱽᱱᱟᱨᱟᱭᱚᱱ ᱢᱟᱥᱴᱚᱨ ᱛᱟᱦᱮᱸ ᱠᱟᱱ, ᱡᱟᱦᱟᱸ ᱫᱚ ᱢᱟᱨᱰᱟᱨ ᱦᱩᱭᱮᱱ ᱛᱟᱭ᱾ ᱱᱩᱭ ᱟᱡ ᱵᱟᱵᱟ ᱠᱟᱱᱟᱭ᱾ ᱟᱨ ᱱᱤᱛ ᱟᱹᱰᱤ ᱥᱩᱠᱷᱤ ᱜᱷᱟᱨᱚᱸᱡᱽ ᱢᱮᱱᱟᱜ ᱛᱟᱭᱟ, ᱢᱤᱫᱴᱮᱱ ᱠᱚᱲᱟᱭ ᱤᱱᱥᱯᱮᱠᱴᱚᱨ ᱠᱟᱱᱟ, ᱢᱤᱫᱴᱮᱱ ᱡᱚᱛᱚ ᱜᱮ ᱱᱚᱠᱨᱤ ᱪᱟᱹᱠᱨᱤ ᱢᱮᱱᱟᱜ ᱠᱚᱣᱟ᱾ ᱢᱮᱱᱠᱷᱟᱱ ᱱᱤᱛ ᱵᱟᱵᱞᱩ ᱦᱟᱸᱥᱫᱟ, ᱡᱟᱦᱟᱸ ᱫᱚ ᱢᱟᱹᱡᱷᱤ ᱦᱟᱲᱟᱢ ᱠᱟᱱᱟᱭ, ᱯᱩᱨᱟᱹ ᱡᱮᱞᱟ ᱯᱚᱨᱤᱥᱚᱫ ᱨᱮ ᱵᱟᱪᱷᱟᱣ ᱠᱟᱱᱟᱭ, ᱱᱮᱦᱚᱨᱟᱭ ᱠᱟᱱᱟ ᱢᱟᱨᱟᱝ ᱵᱟ᱾ ᱛᱮᱦᱮᱧ ᱱᱚᱰᱮ ᱥᱚᱦᱚᱨ ᱥᱮᱴᱮᱨ ᱠᱟᱱ ᱵᱚᱱ ᱚᱞᱪᱤᱠᱤ ᱢᱟᱦᱟ ᱨᱮ ᱡᱚᱛᱚ ᱵᱷᱟᱨᱚᱛ ᱵᱚᱭᱦᱟ ᱟᱨ ᱧᱩᱛᱩᱢ ᱫᱚ ᱰᱷᱮᱨ ᱵᱟᱹᱧ ᱵᱟᱰᱟᱭᱟ, ᱛᱟᱢᱟᱢ ᱵᱟᱦᱨᱮ ᱠᱷᱚᱱ ᱥᱚᱦᱚᱨ ᱥᱮᱴᱮᱨ ᱠᱟᱱ ᱛᱟᱢᱟᱢ ᱤᱭᱟᱹ ᱠᱚ, ᱜᱚᱢᱠᱮ ᱠᱚ, ᱟᱨ ᱟᱹᱛᱩ ᱥᱚᱢᱟᱡᱽ ᱠᱷᱚᱱ ᱦᱚᱸ ᱥᱚᱦᱚᱨ ᱥᱮᱴᱮᱨ ᱠᱟᱱ ᱵᱩᱡᱩᱜ ᱵᱩᱫᱽᱫᱷᱤᱡᱤᱵᱤ, ᱢᱟᱹᱡᱷᱤ ᱵᱟᱵᱟ ᱠᱚ, ᱡᱩᱣᱟᱹᱱ ᱠᱩᱲᱤ ᱠᱚᱲᱟ ᱠᱚ, ᱤᱧ ᱥᱮᱫ ᱠᱷᱚᱱ ᱡᱚᱛᱚ ᱟᱹᱰᱤ ᱟᱹᱰᱤ ᱥᱟᱨᱦᱟᱣ, ᱢᱟᱱᱚᱛ ᱡᱚᱦᱟᱨ, ᱞᱟᱹᱴᱩ ᱠᱚ ᱟᱨ ᱠᱟᱹᱴᱤᱡ ᱠᱚᱫᱚ ᱡᱚᱛᱚ ᱫᱩᱞᱟᱹᱲ ᱡᱚᱦᱟᱨ᱾ ᱛᱮᱦᱮᱧ ᱤᱧᱟᱹᱜ ᱛᱟᱠᱞᱤᱯ ᱦᱚᱸ ᱛᱷᱚᱲᱟᱧ ᱞᱟᱹᱭ ᱟᱯᱮᱭᱟ᱾ ᱤᱧ ᱫᱚ ᱯᱩᱨ ᱡᱮᱞᱟ ᱯᱚᱨᱤᱥᱚᱫ ᱠᱟᱹᱱᱟᱹᱧ ᱟᱨ ᱜᱨᱟᱢ ᱵᱚᱱ ᱥᱚᱢᱤᱛᱤ ᱨᱮ ᱚᱫᱷᱭᱚᱠᱷ ᱠᱟᱹᱱᱟᱹᱧ ᱟᱨ ᱢᱟᱹᱡᱷᱤ ᱦᱟᱲᱟᱢ ᱦᱚᱸ ᱠᱟᱹᱱᱟᱹᱧ᱾ ᱟᱫᱚ ᱱᱚᱣᱟᱧ ᱵᱩᱡᱷᱟᱹᱣᱟ ᱤᱧᱟᱹᱜ ᱩᱢᱮᱨ ᱨᱮ, ᱯᱟᱥᱮᱡ ᱤᱧ ᱩᱱᱟᱹᱜ ᱫᱚ ᱚᱠᱚᱭ ᱦᱚᱸ ᱯᱟᱥᱮᱡ ᱟᱞᱮ ᱮᱨᱤᱭᱟ ᱨᱮ ᱧᱮᱞ ᱫᱚᱧ ᱵᱩᱡᱷᱟᱹᱣ ᱫᱟ ᱵᱟᱠᱚ ᱠᱚᱥᱴᱚ ᱞᱮᱱᱟ᱾ ᱟᱹᱰᱤ ᱡᱚᱵᱚᱨᱡᱚᱥᱛ᱾ ᱟᱨ ᱯᱟᱥᱮᱡ ᱚᱱᱟ ᱮᱨᱤᱭᱟ ᱨᱮ ᱤᱧ ᱨᱮᱱ ᱜᱚᱲᱚᱢᱵᱟ ᱦᱚᱲ ᱫᱚ ᱟᱯᱟᱨ ᱯᱟᱥ ᱮ ᱛᱟᱦᱮᱸ ᱠᱟᱱᱟ, ᱯᱟᱲᱦᱟᱣ ᱦᱚᱲ ᱫᱚ ᱵᱟᱠᱚ ᱛᱟᱦᱮᱸ ᱠᱟᱱᱟ᱾ ᱢᱮᱱᱠᱷᱟᱱ ᱥᱟᱛ ᱴᱤ ᱠᱩᱲᱤ ᱨᱮ ᱤᱧ ᱵᱟᱵᱟ ᱟᱡ ᱢᱚᱛᱚ ᱜᱮ ᱛᱟᱦᱮᱸ ᱠᱟᱱᱟ᱾ ᱟᱨ ᱟᱹᱰᱤ ᱠᱤᱥᱟᱹᱬ ᱦᱚᱲ ᱠᱚ ᱛᱟᱦᱮᱸ ᱠᱟᱱᱟ, ᱯᱟᱥᱮᱡ ᱡᱩᱱᱤᱭᱚᱨ ᱤᱧ ᱩᱱᱟᱹᱜ ᱫᱚ ᱵᱟᱹᱱᱩᱜ ᱛᱟᱠᱚᱣᱟ ᱮᱨᱤᱭᱟ ᱨᱮ ᱯᱟᱥᱮᱡ᱾ ᱢᱮᱱᱠᱷᱟᱱ ᱩᱱᱟᱹᱜ ᱡᱟᱭᱜᱟ ᱡᱩᱢᱤ ᱠᱟᱛᱮ ᱩᱱᱤ ᱥᱩᱠ ᱨᱮ ᱵᱟᱠᱚ ᱯᱟᱲᱦᱟᱣ ᱦᱚᱪᱚ ᱫᱟᱲᱮᱭᱟᱫᱮᱭᱟ᱾ ᱢᱮᱱᱠᱷᱟᱱ ᱤᱧ ᱱᱚᱝᱠᱟ ᱪᱟᱸᱫᱚ ᱱᱚᱝᱠᱟᱭ ᱮᱢᱟᱫᱤᱧᱟᱹ, 20 ᱥᱟᱞ ᱜᱩᱯᱤ ᱞᱟᱹᱜᱤᱫ 8 ᱥᱟᱞ ᱩᱢᱮᱨ ᱠᱷᱚᱱ᱾ ᱚᱱᱟᱛᱮ ᱯᱟᱲᱦᱟᱣ ᱨᱮᱭᱟᱜ ᱢᱚᱠᱟ ᱵᱟᱹᱧ ᱧᱟᱢ ᱞᱮᱫᱟ, ᱞᱮᱠᱤᱱ ᱦᱩᱫᱤᱥ ᱞᱟᱹᱜᱤᱫ ᱢᱚᱠᱟᱧ ᱧᱟᱢ ᱠᱮᱫᱟ ᱟᱹᱰᱤ ᱰᱷᱮᱨ᱾ ᱟᱨ ᱨᱟᱢ ᱞᱚᱠᱥᱢᱚᱱ ᱫᱚ 14 ᱥᱟᱞ ᱠᱤᱱ ᱵᱚᱱᱚᱵᱟᱥ ᱠᱟᱱᱟ, 28 ᱥᱟᱞ ᱩᱢᱮᱨ ᱨᱮ ᱵᱟᱯᱞᱟ ᱠᱟᱛᱮ᱾ ᱤᱧ ᱫᱚ 55, 20 ᱥᱟᱞ, 8 ᱥᱟᱞ ᱩᱢᱮᱨ ᱨᱮ, ᱩᱱᱠᱤᱱ ᱠᱷᱚᱱ ᱫᱚ 6 ᱥᱟᱞ ᱰᱷᱮᱨ ᱤᱧ ᱛᱚᱯᱚᱥᱭᱟ ᱠᱟᱫᱟ ᱵᱤᱨᱵᱷᱩᱢ ᱨᱮ᱾ ᱟᱨ ᱚᱱᱟᱜᱮ ᱪᱟᱸᱫᱚ ᱵᱩᱡᱷᱟᱹᱣ ᱠᱮᱫᱟ ᱡᱮ ᱵᱚᱞᱮ ᱢᱚᱠᱟᱭ ᱮᱢᱟᱫᱤᱧᱟᱹ ᱡᱚᱛᱚᱣᱟᱜ ᱚᱱᱩᱵᱷᱚᱵ ᱟᱨ ᱪᱮᱫ ᱞᱟᱹᱜᱤᱫ᱾ ᱟᱫᱚ ᱵᱤᱨ ᱵᱩᱨᱩ ᱠᱷᱚᱡ ᱨᱟᱱ ᱨᱮᱦᱮᱫ, ᱭᱟ ᱟᱵᱚ ᱦᱚᱲ ᱦᱚᱯᱚᱱᱟᱜ ᱛᱤᱱᱟᱹᱜ ᱠᱟᱞᱪᱟᱨ ᱢᱮᱱᱟᱜᱼᱟ, ᱥᱟᱱᱟᱢ ᱜᱮ ᱟᱢ ᱥᱟᱢᱱᱟ ᱨᱮ ᱵᱟᱰᱟᱭ ᱜᱮᱭᱟ, ᱡᱚᱛᱚ ᱨᱮᱱ ᱜᱩᱨᱩ ᱠᱟᱹᱱᱟᱹᱧ᱾ ᱛᱤᱱᱟᱹᱜ ᱠᱟᱞᱪᱟᱨ ᱢᱮᱱᱟᱜᱼᱟ ᱥᱟᱱᱟᱢ ᱨᱮ ᱢᱚᱠᱟᱭ ᱮᱢᱟᱫᱤᱧᱟ᱾ ᱢᱮᱱᱠᱷᱟᱱ ᱛᱟᱭᱱᱚᱢ ᱛᱮ ᱤᱧᱟᱹᱜ ᱠᱟᱹᱢᱤ ᱧᱮᱞᱛᱮ, ᱦᱚᱲᱢᱚ ᱧᱮᱞᱛᱮ, ᱱᱩᱠᱨᱤ ᱨᱮᱭᱟᱜ ᱪᱟᱱᱥ ᱦᱚᱸ ᱵᱟᱝ ᱤᱧ ᱧᱟᱢ ᱞᱮᱫᱟ᱾ ᱪᱟᱸᱫᱚ ᱵᱟᱭ ᱱᱩᱠᱨᱤ ᱦᱚᱪᱚ ᱟᱹᱫᱤᱧᱟ᱾ ᱚᱱᱟᱜᱮ ᱩᱱᱤ ᱢᱮᱛᱟᱭᱟ ᱡᱟᱹᱱᱤᱡ ᱡᱮ ᱟᱭᱢᱟ ᱥᱟᱞᱮᱢ ᱱᱩᱠᱨᱤ ᱠᱮᱫᱟ, ᱜᱩᱛᱤᱭᱮᱱᱟᱢ, ᱱᱤᱛᱚᱜ ᱫᱚ ᱢᱟᱹᱞᱤᱠ ᱵᱮᱱᱟᱣ ᱠᱟᱛᱮ ᱛᱟᱦᱮᱸ ᱞᱮᱱ ᱢᱮ᱾ ᱚᱱᱟ ᱧᱮᱞᱛᱮ ᱵᱟᱭ ᱱᱩᱠᱨᱤ ᱦᱚᱪᱚ ᱟᱹᱫᱤᱧᱟ᱾ ᱱᱚᱣᱟ ᱤᱧ ᱦᱩᱫᱤᱥ ᱠᱮᱫᱟ, ᱚᱲᱟᱜ ᱨᱮ ᱤᱧ ᱢᱚᱛᱚ ᱟᱨᱤᱧ ᱱᱩᱠᱨᱤᱭᱟ, ᱚᱲᱟᱜ ᱨᱮ ᱢᱤᱫᱴᱮᱡ ᱜᱩᱛᱤ ᱢᱟ ᱧᱮᱧᱟᱢ ᱦᱩᱭᱩᱜ ᱛᱤᱧ ᱜᱮ, ᱟᱫᱚ ᱪᱮᱫ ᱯᱷᱟᱭᱫᱟ ᱦᱩᱭᱩᱜᱼᱟ? ᱚᱱᱮ ᱚᱱᱠᱟᱛᱮ ᱵᱟᱹᱧ ᱱᱩᱠᱨᱤᱭᱮᱱᱟ᱾ ᱟᱫᱚ ᱛᱮᱦᱮᱧ ᱯᱟᱥᱮᱡ ᱤᱧ ᱟᱱᱫᱟᱡᱟ, ᱤᱱᱟᱹ ᱠᱚᱨᱮ ᱡᱚᱛᱚ ᱦᱚᱲ ᱠᱚ ᱛᱟᱠᱞᱤᱯ ᱤᱧ ᱛᱟᱦᱮᱸ ᱠᱟᱱᱟ᱾ ᱟᱨ ᱯᱟᱥᱮᱡ ᱟᱴᱠᱟᱨ ᱫᱟ, ᱤᱱᱟᱹ ᱠᱚᱨᱮ ᱡᱚᱛᱚ ᱦᱚᱲ ᱠᱚ ᱪᱮᱛᱟᱱ ᱤᱧ ᱦᱮᱡ ᱮᱱᱟ᱾ ᱥᱟᱱᱟᱢᱟᱜ ᱞᱮᱠᱟᱛᱮ᱾ ᱟᱨ ᱯᱟᱥᱮᱡ ᱦᱩᱫᱤᱥ ᱫᱟ ᱯᱩᱨᱟᱹ ᱡᱷᱟᱲᱠᱷᱚᱸᱰ ᱨᱮ ᱛᱤᱱᱟᱹᱜ ᱞᱟᱹᱴᱩ ᱦᱟᱹᱴᱤᱭᱟᱹ ᱪᱟᱞᱟᱜ ᱠᱟᱱᱟ, ᱟᱹᱫᱤᱵᱟᱹᱥᱤ ᱦᱚᱲ ᱫᱚ ᱵᱟᱠᱚ ᱪᱟᱞᱟᱣ ᱞᱮᱠᱟ ᱫᱚᱨᱠᱟᱨᱟ᱾ ᱞᱟᱦᱟ ᱫᱚ ᱚᱱᱟ ᱤᱧᱟᱹᱜ ᱠᱟᱛᱷᱟ ᱨᱤᱧ ᱫᱚᱦᱚᱭᱮᱫᱟ᱾ ᱟᱫᱚ ᱤᱧ ᱫᱚ ᱦᱟᱺᱰᱤ ᱠᱟᱛᱷᱟ ᱛᱮ ᱩᱱᱟᱹᱜ ᱫᱤᱱ ᱜᱩᱛᱤᱭᱮᱱᱟ, ᱚᱱᱟ ᱤᱭᱟᱹᱛᱮ ᱟᱞᱮᱭᱟᱜ ᱚᱲᱟᱜ ᱫᱚ ᱚᱱᱟ ᱫᱚ ᱵᱟᱹᱱᱩᱜᱼᱟ᱾ ᱯᱮᱲᱟ ᱠᱚ ᱦᱮᱡ ᱞᱮᱱᱠᱷᱟᱡ ᱱᱤᱭᱚᱢ ᱞᱮᱠᱟᱛᱮ ᱧᱩ ᱦᱚᱪᱚ ᱠᱚᱣᱟ᱾ ᱱᱚᱝᱠᱟ ᱵᱟᱝ ᱠᱟᱱᱟ ᱡᱮ ᱩᱱᱤ ᱫᱚᱭ ᱵᱩᱞ ᱜᱤᱛᱤᱡ ᱠᱚᱣᱟ, ᱚᱱᱠᱟ ᱫᱚ ᱵᱟᱝ᱾ ᱤᱧ ᱨᱮᱱ ᱠᱚᱲᱟ ᱰᱟᱭᱨᱮᱠᱴ ᱫᱟᱨᱳᱜᱟ ᱠᱷᱚᱡ ᱜᱮ ᱥᱮᱴᱮᱨ ᱮᱱᱟᱭ, ᱢᱮᱱᱠᱷᱟᱱ ᱤᱧᱟᱹᱜ ᱥᱤᱫᱷᱟᱱᱛ ᱪᱮᱫ ᱞᱮᱠᱟ ᱢᱮᱱᱟᱜᱼᱟ, ᱚᱱᱠᱟ ᱜᱮ ᱢᱮᱱᱟᱜ ᱛᱟᱭᱟ᱾ ᱩᱱᱤ ᱫᱚ ᱮᱠᱫᱚᱢ ᱛᱷᱟᱱᱟ ᱠᱚ ᱦᱟᱹᱵᱤᱡ ᱵᱟᱭ ᱤᱭᱟᱹᱭᱟ, ᱛᱤᱨ ᱫᱚ ᱟᱞᱮ ᱚᱲᱟᱜ ᱫᱚ ᱵᱟᱠᱚ ᱫᱚᱦᱚᱭᱟ ᱪᱮᱫ ᱦᱚᱸ᱾ ᱟᱨ ᱚᱱᱟ ᱤᱭᱟᱹᱛᱮ ᱤᱧ ᱫᱚ ᱵᱟᱹᱧ ᱯᱟᱲᱦᱟᱣ ᱨᱮᱭᱟᱜ ᱢᱚᱠᱟᱧ ᱧᱟᱢ ᱞᱮᱫᱟ᱾ ᱩᱱᱠᱩ ᱚᱲᱟᱜ ᱨᱮ ᱜᱩᱛᱤᱧ ᱛᱟᱦᱮᱸ ᱠᱟᱱᱟ, ᱩᱱᱠᱩ ᱨᱮᱱ ᱜᱤᱫᱽᱨᱟᱹ ᱠᱚ ᱯᱟᱲᱦᱟᱜ ᱠᱟᱱ ᱛᱟᱦᱮᱱᱟ, ᱱᱚᱰᱮ ᱠᱚ ᱯᱟᱲᱦᱟᱜ ᱠᱟᱱ ᱛᱟᱦᱮᱸᱫ, ᱞᱟᱴᱮ ᱵᱮᱨᱮᱫ ᱠᱟᱛᱮ ᱚᱸᱰᱮ ᱜᱮ ᱯᱟᱲᱦᱟᱜ ᱠᱟᱱ ᱛᱟᱦᱮᱸᱫ᱾ ᱟᱨ ᱤᱱᱠᱟ ᱤᱱᱠᱟ ᱛᱮᱜᱮᱧ ᱪᱮᱫ ᱠᱮᱫᱟ ᱡᱟᱦᱟᱸ ᱞᱮᱠᱟᱛᱮ᱾ ᱮᱱᱛᱮ ᱚᱱᱮ ᱠᱚ ᱢᱮᱱᱟ, ᱠᱚ ᱠᱷᱚ ᱜᱚ ᱜᱷᱚ ᱡᱚᱛᱚ ᱵᱟᱢ ᱪᱮᱫ ᱞᱮᱠᱷᱟᱡ, ᱟᱨ ᱤᱝᱞᱤᱥ ᱨᱮ ABCD ᱵᱟᱱᱟᱨ ᱪᱷᱳᱴᱤ ᱵᱚᱲᱤ ᱵᱟᱢ ᱪᱮᱫ ᱞᱮᱠᱷᱟᱡ, ᱛᱚᱵᱮ ᱵᱟᱭ ᱡᱚᱛᱚ ᱜᱮᱢ ᱠᱟᱹᱢᱤ ᱫᱟᱲᱮᱭᱟᱜᱼᱟ᱾ ᱵᱚᱦᱚᱜ ᱢᱟ ᱴᱷᱤᱠ ᱜᱮ ᱛᱟᱦᱮᱸ ᱠᱟᱱᱟ, ᱛᱷᱚᱲᱟ ᱛᱷᱚᱲᱟ ᱜᱮ ᱡᱟᱦᱟᱸ ᱜᱮ ᱪᱮᱫ ᱠᱮᱫᱟ᱾ ᱟᱫᱚ ᱱᱤᱛ ᱦᱚᱸ ᱤᱧ ᱫᱚ ᱦᱟᱨ ᱥᱚᱢᱚᱭ ᱡᱟᱦᱟᱸ ᱴᱷᱮᱡ ᱜᱮ ᱡᱮ ᱪᱮᱫ ᱞᱮᱠᱟᱛᱮ ᱟᱹᱥᱩᱞᱚᱜᱼᱟ, ᱪᱮᱫ ᱞᱮᱠᱟᱛᱮ ᱞᱟᱦᱟᱛᱮᱢ ᱪᱟᱞᱟᱜᱼᱟ, ᱚᱱᱠᱟ ᱜᱮ ᱦᱩᱫᱤᱥ ᱦᱚᱸ ᱛᱟᱦᱮᱸ ᱛᱤᱧᱟᱹ᱾ ᱟᱨ ᱱᱤᱛ ᱦᱚᱸ ᱵᱟᱱᱟᱨ ᱵᱟᱹᱦᱩ ᱠᱩᱲᱤ ᱞᱟᱹᱴᱩ ᱠᱤᱱ, ᱵᱟᱱᱟᱨ ᱠᱤᱱ ᱨᱟᱺᱰᱤᱭᱮᱱᱟ᱾ ᱨᱟᱺᱰᱤᱭᱮᱱᱟ ᱠᱤᱱ ᱡᱩᱣᱟᱹᱱ ᱵᱟᱹᱦᱩ ᱠᱩᱲᱤ᱾ ᱟᱨ ᱤᱧ ᱜᱮ ᱞᱟᱜᱟᱭ ᱛᱟᱦᱮᱸ ᱠᱟᱱᱟ, ᱱᱤᱛᱚᱜ ᱵᱟᱹᱦᱩ ᱠᱩᱲᱤ ᱠᱚ ᱡᱚᱛᱚ ᱜᱨᱮᱡᱩᱭᱮᱥᱚᱱ ᱢᱮᱱᱟᱜ ᱠᱚᱣᱟ, ᱠᱚᱲᱟ ᱠᱚ ᱵᱟᱹᱦᱩ ᱠᱩᱲᱤ ᱠᱚ ᱥᱟᱱᱟᱢ᱾ ᱢᱮᱱᱠᱷᱟᱱ ᱟᱹᱰᱤ ᱞᱟᱹᱴᱩ ᱢᱩᱥᱤᱵᱚᱛ ᱯᱟᱲᱟᱣ ᱫᱤᱧᱟᱹ ᱤᱧᱟᱹᱜ ᱵᱚᱦᱚᱜ ᱨᱮ, ᱵᱟᱱᱟᱨ ᱡᱩᱣᱟᱹᱱ ᱵᱟᱹᱦᱩ ᱠᱩᱲᱤ ᱠᱤᱱ ᱨᱟᱺᱰᱤᱭᱮᱱᱟ᱾ ᱪᱮᱫ ᱪᱤᱠᱟᱹᱭ ᱦᱩᱭᱩᱜᱼᱟ? ᱟᱫᱚ ᱤᱧ ᱱᱚᱣᱟᱧ ᱦᱩᱫᱤᱥ ᱠᱮᱫᱟ, ᱩᱱᱤ ᱫᱟᱨᱚᱜᱟ ᱚᱠᱟ ᱴᱷᱮᱱ ᱩᱱᱤ ᱴᱷᱮᱱ ᱫᱚ ᱟᱫᱚ ᱢᱮᱛᱟ ᱫᱮᱭᱟ, "ᱦᱟᱸᱥᱫᱟ ᱵᱟᱹᱵᱩ, ᱟᱹᱰᱤ ᱞᱟᱹᱴᱩ ᱵᱚᱦᱚᱜ ᱨᱮ ᱵᱚᱡᱷᱟ ᱯᱟᱲᱟᱣ ᱮᱱᱟ᱾ ᱱᱩᱠᱤᱱ ᱵᱟᱹᱦᱩ ᱠᱩᱲᱤ ᱚᱲᱟᱜ ᱠᱷᱚᱱ ᱜᱮ ᱩᱰᱩᱠ ᱞᱮᱱᱠᱷᱟᱱ ᱛᱚ ᱟᱵᱚᱣᱟᱜ ᱜᱷᱟᱨᱚᱸᱡᱽ ᱨᱮᱭᱟᱜ ᱤᱡᱽᱡᱚᱛ ᱵᱟᱝ ᱛᱟᱦᱮᱱᱟ᱾ ᱜᱤᱫᱽᱨᱟᱹ ᱠᱚ ᱴᱷᱩᱲᱟᱹᱝᱚᱜᱼᱟ ᱦᱟᱱᱛᱮ ᱱᱟᱛᱮ᱾" ᱟᱫᱚ ᱵᱟᱱᱟᱨ ᱵᱟᱹᱦᱩ ᱠᱩᱲᱤ, ᱩᱱᱤ ᱞᱟᱹᱴᱩᱭᱤᱡ ᱵᱟᱹᱦᱩ ᱠᱩᱲᱤ ᱫᱚ ᱩᱱᱤ ᱫᱚᱨᱚᱜᱟ ᱨᱮᱧ ᱮᱰᱡᱟᱥᱴ ᱠᱮᱫᱮᱭᱟ, ᱢᱚᱡᱽ ᱛᱮ ᱯᱩᱨᱟᱹ ᱵᱟᱯᱞᱟ ᱮᱠᱫᱚᱢ᱾ ᱟᱨ ᱥᱮᱠᱮᱱᱰ ᱤᱡ ᱵᱟᱹᱦᱩ ᱠᱩᱲᱤ, ᱩᱱᱤ ᱫᱚ ᱠᱟᱹᱴᱤᱡ ᱠᱚᱲᱟ ᱠᱚ ᱤᱭᱟᱹ ᱠᱟᱫᱮᱭᱟ᱾ ᱞᱟᱹᱴᱩᱭᱤᱡ ᱨᱮᱱ ᱫᱚ ᱵᱟᱨᱭᱟ ᱠᱚᱲᱟ ᱢᱮᱱᱟᱜ ᱠᱤᱱᱟᱹ ᱟᱨ ᱠᱟᱹᱴᱤᱡ ᱨᱮᱱ ᱫᱚ ᱢᱤᱫᱴᱮᱡ ᱠᱚᱲᱟ᱾ ᱟᱫᱚ ᱛᱮᱦᱮᱧ ᱟᱹᱰᱤ ᱢᱩᱥᱠᱤᱞ ᱛᱮ ᱜᱷᱟᱨᱚᱸᱡᱽ ᱨᱮᱭᱟᱜ ᱤᱧ ᱵᱟᱧᱪᱟᱣ ᱠᱮᱫᱟ᱾ ᱟᱫᱚ ᱱᱚᱣᱟᱧ ᱞᱟᱹᱭ ᱠᱚ ᱠᱷᱟᱡ ᱡᱟᱦᱟᱸᱭ ᱠᱚ ᱢᱮᱱᱟ, ᱱᱚᱣᱟ ᱫᱚ ᱪᱟᱸᱫᱳᱣᱟᱜ ᱫᱮᱱ ᱠᱟᱱ ᱜᱮᱭᱟ᱾ ᱟᱫᱚ ᱛᱮᱦᱮᱧ ᱟᱵᱚ ᱱᱤᱛᱚᱜ ᱟᱡᱟᱫᱤ ᱵᱟᱫ ᱟᱵᱚ ᱵᱚᱱ ᱡᱚᱢᱤᱱ ᱡᱟᱭᱜᱟ ᱛᱟᱦᱮᱸ ᱠᱟᱛᱮ ᱡᱚᱛᱚ ᱵᱚᱱ ᱞᱟᱸᱜᱟ ᱪᱟᱵᱟᱣ ᱟᱠᱟᱱ᱾ ᱟᱫᱚ ᱤᱱᱟᱹ ᱧᱮᱞ ᱨᱮᱫᱚ ᱧᱮᱞ ᱧᱟᱢ ᱫᱟ, ᱟᱵᱚ ᱛᱟᱞᱟᱨᱮ ᱚᱠᱚᱭ ᱱᱚᱠᱥᱟᱱᱮᱫ ᱠᱟᱱ, ᱚᱱᱟ ᱵᱟᱵᱚᱱ ᱵᱩᱡᱷᱟᱹᱣ ᱧᱟᱢ ᱫᱟ᱾ ᱚᱱᱮ ᱠᱚ ᱢᱮᱱᱟ, ᱱᱤᱛᱚᱜ ᱞᱮᱞᱦᱟ ᱥᱮ ᱞᱮᱞᱦᱟ ᱦᱚᱲ ᱦᱚᱸ ᱥᱟᱭᱠᱮᱞ ᱨᱮ ᱫᱮᱡ ᱞᱮᱱᱠᱷᱟᱱ ᱟᱨ ᱯᱟᱧᱪᱚᱨ ᱞᱮᱱᱠᱷᱟᱱ ᱛᱩᱨᱟᱹᱛ ᱵᱚᱱ ᱵᱩᱡᱷᱟᱹᱣᱟ ᱱᱚᱣᱟ ᱫᱚ ᱯᱟᱧᱪᱚᱨ ᱮᱱᱟ᱾ ᱢᱤᱥᱛᱨᱤ ᱴᱷᱮᱱ ᱤᱫᱤ ᱠᱟᱛᱮ ᱫᱟᱜ ᱨᱮ ᱪᱚᱯᱚ ᱛᱩᱯᱩ ᱛᱮ ᱧᱮᱞ ᱟᱵᱚᱱ ᱞᱤᱠ᱾ ᱟᱫᱚ ᱟᱵᱚ ᱜᱚᱴᱟ ᱫᱤᱥᱚᱢ ᱨᱮᱱ ᱡᱩᱢᱤ ᱡᱟᱭᱜᱟ ᱨᱮᱱ ᱦᱚᱲ ᱦᱚᱯᱚᱱ ᱯᱟᱧᱪᱟᱨ ᱪᱟᱵᱟᱣ ᱠᱟᱱᱟ ᱵᱚᱱ, ᱪᱮᱫ ᱦᱚᱸ ᱵᱟᱵᱚᱱ ᱪᱤᱠᱟ ᱫᱟᱲᱮᱭᱟᱜ ᱠᱟᱱᱟ᱾ ᱱᱚᱣᱟ ᱦᱚᱸ ᱦᱩᱫᱤᱥ ᱞᱮᱠ ᱠᱟᱱᱟ, ᱪᱤᱠᱟᱛᱮᱢ ᱯᱟᱧᱪᱟᱨ ᱠᱟᱱᱟ? ᱡᱟᱹᱨᱩᱲ ᱟᱢᱮᱢ ᱵᱟᱨᱭᱟ ᱨᱮ ᱢᱤᱫᱴᱮᱡ ᱢᱮᱱᱟᱜ ᱛᱟᱢ ᱜᱮᱭᱟ, ᱪᱟᱦᱮ ᱫᱚ ᱵᱟᱢ ᱠᱟᱹᱢᱤᱭᱟ ᱟᱨ ᱪᱟᱦᱮ ᱫᱚ ᱠᱟᱹᱢᱤ ᱠᱟᱛᱮ ᱵᱟᱢ ᱡᱚᱜᱟᱣᱟ, ᱢᱤᱫᱴᱮᱡ ᱯᱷᱚᱞ ᱡᱟᱹᱨᱩᱲ ᱢᱮᱱᱟᱜ ᱛᱟᱢᱟ᱾ ᱟᱫᱚ ᱮᱴᱟᱜ ᱥᱚᱢᱟᱡᱽ ᱨᱮᱱ ᱫᱚ ᱟᱡᱟᱫᱤ ᱵᱟᱫ ᱫᱷᱚᱱ ᱛᱮᱠᱚ ᱟᱡᱟᱫ ᱠᱟᱱᱟ, ᱟᱨ ᱟᱵᱚ ᱫᱚ ᱢᱚᱱ ᱛᱮ ᱟᱡᱟᱫ ᱢᱮᱱᱟᱜ ᱵᱚᱱᱟ᱾ ᱱᱚᱜᱼᱚ ᱱᱚᱝᱠᱟ ᱛᱮᱦᱮᱧ ᱜᱮ ᱧᱮᱞᱮᱫ ᱠᱚᱣᱟ ᱵᱚᱱ, ᱟᱵᱚᱣᱟᱜ ᱤᱡᱽᱡᱚᱛ ᱥᱚᱱᱢᱟᱱ ᱦᱚᱸ ᱵᱟᱵᱚᱱ ᱤᱭᱟᱹ ᱫᱟᱲᱮᱭᱟᱜ ᱠᱟᱱᱟ, ᱡᱩᱢᱤ ᱡᱟᱭᱜᱟ ᱦᱚᱸ ᱵᱟᱵᱚᱱ ᱵᱟᱧᱪᱟᱣ ᱫᱟᱲᱮᱭᱟᱜ ᱠᱟᱱᱟ᱾ ᱟᱵᱚᱨᱮᱱ ᱟᱹᱜᱤᱞ ᱦᱟᱯᱲᱟᱢ ᱠᱚ ᱞᱮᱞᱦᱟ ᱢᱚᱠᱟ ᱠᱚ ᱛᱟᱦᱮᱸ ᱠᱟᱱᱟ, ᱵᱷᱟᱜᱚᱛᱚᱜ ᱠᱟᱱ ᱛᱟᱦᱮᱸ ᱠᱚ, ᱢᱚᱨᱚᱢ ᱟᱥᱟᱢ ᱛᱮ 20 ᱥᱟᱞ ᱠᱚ ᱪᱟᱞᱟᱜ ᱠᱟᱱ ᱛᱟᱦᱮᱸᱜᱼᱟ, ᱢᱮᱱᱠᱷᱟᱱ ᱡᱩᱢᱤ ᱡᱟᱭᱜᱟ ᱫᱚ ᱵᱟᱠᱚ ᱟᱹᱠᱷᱨᱤᱧ ᱞᱮᱫᱟ᱾ ᱟᱫᱚ ᱛᱮᱦᱮᱧ ᱫᱤᱱ ᱫᱚ ᱱᱚᱝᱠᱟ ᱥᱛᱷᱤᱛᱤ ᱨᱮᱵᱚᱱ ᱦᱮᱡ ᱮᱱᱟ, ᱵᱟᱵᱟ ᱛᱟᱠᱚ ᱫᱚ ᱟᱵᱚ ᱡᱚᱢᱤ ᱡᱟᱭᱜᱟ ᱟᱹᱠᱷᱨᱤᱧ ᱟᱨ ᱜᱚᱜᱚ ᱛᱟᱠᱚ ᱫᱚ ᱤᱡᱽᱡᱚᱛ ᱫᱷᱚᱨᱚᱢ ᱟᱹᱠᱷᱨᱤᱧ, ᱱᱚᱣᱟ ᱵᱚᱱ ᱵᱤᱠᱟᱥ ᱠᱟᱱᱟ᱾ ᱟᱫᱚ ᱟᱹᱰᱤ ᱰᱷᱮᱨ ᱨᱚᱲ ᱨᱮᱭᱟᱜ ᱢᱚᱱᱮ ᱫᱚ ᱢᱮᱱᱟᱜ ᱜᱮᱭᱟ ᱮᱱᱛᱮ, ᱟᱫᱚ ᱥᱚᱢᱚᱭ ᱦᱚᱸ ᱵᱟᱹᱱᱩᱜᱼᱟ, ᱚᱱᱟᱛᱮ ᱰᱷᱮᱨ ᱵᱟᱹᱧ ᱨᱚᱲᱮᱫ ᱛᱟᱵᱚᱱᱟ᱾ ᱚᱱᱮ ᱠᱚ ᱢᱮᱱᱟ, ᱯᱮᱭᱟ ᱡᱤᱱᱤᱥ ᱡᱟᱹᱨᱩᱲᱚᱜ ᱠᱟᱱᱟ ᱞᱟᱦᱟ ᱞᱟᱹᱜᱤᱫ, ᱯᱟᱭᱥᱟ, ᱵᱩᱫᱷᱤ, ᱦᱤᱢᱢᱚᱛ᱾ ᱪᱷᱚᱞ, ᱵᱚᱞ, ᱠᱚᱞ, ᱯᱮᱭᱟ ᱡᱟᱹᱨᱩᱲᱟ᱾ ᱟᱫᱚ ᱚᱱᱟ ᱠᱚ ᱡᱟᱱᱠᱟᱨᱤ ᱟᱵᱚᱣᱟᱜ ᱵᱟᱹᱱᱩᱜᱼᱟ, ᱟᱨ ᱚᱱᱟ ᱤᱭᱟᱹᱛᱮ ᱵᱟᱵᱚᱱ ᱞᱟᱦᱟ ᱫᱟᱲᱮᱭᱟᱜ ᱠᱟᱱᱟ᱾ ᱥᱮᱛᱟᱜ ᱠᱷᱚᱱ ᱟᱢ ᱫᱚᱢ ᱮᱦᱚᱵ ᱠᱷᱟᱱ ᱟᱹᱰᱤ ᱵᱟᱝ ᱠᱚ ᱤᱭᱟᱹ ᱫᱟᱲᱮᱭᱟᱜᱼᱟ᱾ ᱟᱫᱚ ᱚᱱᱮ ᱠᱟᱦᱟᱣᱟᱛ ᱠᱚ ᱢᱮᱱ ᱞᱮᱠᱟ ᱵᱟᱠᱚ ᱨᱚᱲ ᱮᱫᱟ, ᱵᱚᱞᱮ ᱥᱤᱠᱟᱹᱨᱤᱭᱟᱹ ᱦᱤᱡᱩᱜᱼᱟ, ᱫᱟᱱᱟᱭ ᱫᱚᱦᱚᱭᱟ, ᱩᱱᱤ ᱢᱤᱨᱩᱭ ᱯᱟᱲᱟᱣ ᱠᱮᱫᱮ ᱞᱮᱠᱟ, ᱚᱱᱟᱨᱮ ᱡᱷᱟᱹᱞᱤ ᱚᱰᱟᱣᱟ, ᱟᱞᱚᱢ ᱛᱮ ᱟᱞᱚᱢ ᱯᱷᱟᱥᱟᱣᱟ᱾ ᱛᱮᱦᱮᱧ ᱫᱤᱱ ᱫᱚ ᱡᱤᱨᱟᱹ ᱠᱚ ᱨᱚᱲ ᱮᱫᱟ ᱡᱚᱛᱚ ᱦᱚᱲ, ᱚᱱᱟ ᱡᱷᱟᱹᱞᱤ ᱵᱷᱤᱛᱨᱤ ᱠᱷᱚᱱ ᱜᱮᱵᱚ ᱨᱚᱲ ᱮᱫᱟ᱾ ᱧᱩ ᱠᱟᱫᱟᱭ ᱟᱨ ᱢᱮᱱᱟ ᱦᱟᱺᱰᱤ ᱫᱚ ᱵᱟᱝ ᱴᱷᱤᱠᱟ᱾ ᱟᱨ ᱱᱤᱭᱟᱹ ᱵᱚ ᱵᱩᱡᱷᱟᱹᱣᱟ, ᱡᱩᱫᱤ ᱱᱚᱣᱟ ᱠᱚ ᱥᱟᱦᱟ ᱞᱮᱱ ᱠᱷᱟᱡ, ᱛᱚ ᱡᱟᱹᱨᱩᱲ ᱩᱱᱤ ᱯᱨᱳᱜᱨᱮᱥ ᱜᱮᱭᱟ, ᱱᱤᱪᱤᱛ ᱜᱮᱭᱟ᱾ ᱛᱮᱦᱮᱧ ᱫᱤᱱ ᱤᱧ ᱤᱧᱟᱹᱜ ᱦᱟᱛ ᱛᱮ 4000 ᱫᱟᱨᱮᱧ ᱨᱚᱦᱚᱭ ᱠᱟᱫᱟ, 4000᱾ ᱟᱨ ᱜᱤᱫᱽᱨᱟᱹᱧ ᱢᱮᱛᱟᱢ ᱠᱟᱱ ᱛᱟᱦᱮᱸᱜᱼᱟ, ᱡᱟᱦᱟᱸ ᱛᱤᱥ ᱤᱧᱟᱹᱜ ᱫᱟᱨᱮ ᱢᱤᱫᱴᱮᱡ ᱜᱮᱢ ᱢᱟᱜ ᱠᱷᱟᱡ, ᱵᱟᱨᱭᱟ ᱟᱢ ᱨᱚᱦᱚᱭ ᱞᱟᱦᱟᱭ ᱢᱮ᱾ ᱡᱩᱫᱤ ᱡᱟᱢᱤᱱ ᱠᱷᱚᱡ ᱯᱚᱭᱥᱟ ᱪᱟᱵᱟ ᱞᱮᱱ ᱛᱟᱢ ᱠᱷᱟᱡ, ᱱᱚᱝᱠᱟ ᱵᱚᱱ ᱪᱟᱞᱟᱜ ᱠᱷᱟᱡ, ᱤᱧ ᱦᱚᱸ ᱵᱩᱡᱩᱱ ᱦᱩᱭᱩᱜ ᱪᱟᱵᱟᱭᱟ, ᱪᱮᱞᱮᱧᱡᱽ ᱨᱮ᱾ ᱚᱱᱠᱟ ᱞᱮᱠᱟ ᱡᱩᱫᱤ ᱛᱤᱱᱟᱹᱜ ᱢᱮᱱᱟᱜ ᱵᱚᱱᱟ, ᱟᱨ ᱜᱟᱨᱤᱵ ᱜᱟᱨᱤᱵ ᱦᱚᱲ ᱦᱚᱯᱚᱱ ᱫᱚ ᱮᱠᱮᱱ ᱡᱩᱢᱤᱭᱟᱱ ᱢᱮᱱᱟᱜ ᱵᱚᱱᱟ, ᱟᱨ ᱜᱟᱨᱤᱵ ᱜᱟᱨᱤᱵ ᱮᱠᱮᱱ ᱨᱮᱸᱜᱮᱡ ᱜᱮ ᱢᱮᱱᱟᱜ ᱵᱚᱱᱟ᱾ ᱟᱫᱚ ᱱᱚᱣᱟ ᱫᱚᱠᱚ ᱢᱮᱛᱟᱜᱼᱟ ᱨᱮᱸᱜᱮᱡ ᱫᱚ ᱵᱟᱝ, ᱠᱤᱥᱟᱹᱬ ᱨᱮᱸᱜᱮᱡ᱾ ᱱᱤᱭᱟᱹ ᱨᱚᱲ ᱠᱟᱛᱮ ᱜᱤᱧ ᱢᱚᱠᱚᱧᱮᱫ ᱛᱟᱵᱚᱱᱟ᱾ ᱢᱟ ᱡᱚᱛᱚ ᱵᱷᱟᱨᱚᱛ ᱡᱚᱦᱟᱨ᱾ ᱤᱧ ᱥᱮᱫ ᱠᱷᱚᱱ ᱟᱹᱰᱤ ᱟᱨ ᱱᱚᱣᱟ ᱤᱭᱟᱹ ᱟᱠᱟᱫ, ᱱᱚᱣᱟ ᱤᱧ ᱥᱮᱫ ᱠᱷᱚᱱ ᱥᱟᱨᱦᱟᱣ ᱟᱹᱰᱤ ᱟᱸᱴ ᱢᱮᱱᱟᱜᱼᱟ᱾ ᱱᱚᱝᱠᱟ ᱜᱮ ᱡᱮᱢᱚᱱ ᱡᱟᱭᱜᱟ ᱡᱟᱭᱜᱟ ᱵᱚᱱ ᱞᱟᱹᱭ ᱠᱚᱣᱟ᱾ ᱤᱭᱟᱹ ᱢᱟᱲᱟᱝ ᱫᱚ ᱢᱤᱫ ᱫᱚᱢ ᱥᱮᱨᱮᱧ ᱢᱟᱲᱟᱝ ᱫᱩᱫᱽᱲᱩ ᱫᱩᱫᱽᱲᱩ ᱯᱟᱠᱲᱟᱣ ᱟᱠᱟᱫ ᱠᱚᱣᱟ, ᱫᱩᱫᱽᱲᱩ ᱪᱟᱵᱟ ᱦᱚᱪᱚᱭᱮᱫ ᱠᱚᱣᱟ᱾ ᱟᱨ ᱟᱯᱮ ᱦᱚᱸ ᱱᱤᱨᱢᱚᱞᱟ, ᱟᱯᱮ ᱢᱤᱫᱴᱟᱝ ᱟᱠᱷᱲᱟ ᱥᱟᱢᱟᱝ ᱥᱮ ᱱᱤᱭᱟᱹ ᱫᱚ ᱢᱚᱦᱤᱞᱟ ᱠᱚ ᱱᱚᱝᱠᱟ ᱠᱚ ᱵᱚᱸᱜᱟ ᱵᱟᱹᱲ ᱠᱟᱱᱟ᱾ ᱯᱷᱳᱱ ᱫᱚᱧ ᱯᱷᱳᱱ ᱵᱟᱠᱚ ᱨᱤᱥᱤᱵᱟ, ᱠᱟᱹᱞᱤ ᱵᱟᱵᱟ ᱪᱮᱫ ᱠᱟᱱᱟ ᱥᱟᱱᱛᱟᱲᱤ ᱥᱟᱶᱦᱮᱫ ᱢᱟᱦᱟ, ᱪᱮᱫ ᱯᱮ ᱵᱤᱰᱤᱳ, ᱥᱤᱳ ᱟᱨ ᱰᱤᱥᱤ ᱯᱮ ᱵᱟᱱᱟᱜ ᱠᱟᱱ, ᱟᱞᱚ ᱯᱮ ᱦᱟᱯᱮᱭᱟ᱾ ᱟᱫᱚ ᱢᱟ ᱟᱢ ᱜᱮ ᱢᱤᱫ ᱫᱚᱢ ᱥᱮᱨᱮᱧ ᱛᱟᱵᱚᱱ ᱢᱮ᱾ ᱤᱧ ᱜᱮ ᱥᱮᱨᱮᱧ᱾ ᱮᱠᱫᱚᱢ ᱟᱢ ᱜᱮ ᱥᱮᱨᱮᱧ ᱢᱮ᱾ ᱤᱧ ᱫᱚ ᱢᱟᱱᱮ ᱨᱟᱹᱥᱠᱟᱹ ᱫᱚ ᱛᱟᱦᱮᱸ ᱠᱟᱱ ᱜᱮᱭᱟ ᱯᱟᱹᱦᱤᱞ, ᱟᱫᱚ ᱱᱮᱛᱟᱨ ᱛᱷᱚᱲᱟ ᱤᱧ ᱟᱨ ᱥᱟᱨ ᱪᱤᱠᱟᱹᱭᱟ, ᱚᱱᱮ ᱠᱚᱢ ᱥᱮ ᱠᱚᱢ ᱥᱮᱨᱮᱧ ᱦᱚᱸᱞᱮ ᱫᱤᱥᱟᱹᱭ ᱠᱚᱣᱟ᱾ ᱟᱯᱮ ᱫᱚ ᱱᱤᱛ ᱫᱚ ᱠᱷᱟᱱᱴᱟᱲ ᱵᱷᱳᱜᱽ ᱞᱮᱠᱟ ᱯᱮ ᱢᱟᱥ ᱴᱷᱤᱠ ᱠᱟᱱᱟ ᱱᱚᱝᱠᱟ᱾ ᱦᱮᱸ᱾ ᱟᱯᱮ ᱫᱚ ᱱᱚᱰᱮ ᱯᱮ ᱦᱮᱡ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱪᱮᱫ ᱮᱢ ᱢᱮᱱᱟ, ᱚᱱᱠᱟ ᱜᱮ ᱡᱚᱛᱚ ᱦᱚᱲ ᱜᱮ ᱚᱱᱟ ᱦᱚᱲ ᱨᱮᱱ᱾ ᱪᱟᱯᱟ ᱫᱚᱵᱚᱱ ᱞᱟᱦᱟᱭᱟ ᱢᱟ, ᱱᱟᱥᱟ ᱫᱚᱵᱚᱱ ᱛᱟᱭᱚᱢᱟ, ᱛᱚᱵᱮ ᱮᱱᱮ ᱡᱤᱣᱤ ᱨᱮ ᱵᱷᱟᱹᱞᱟᱹᱭ᱾ ᱪᱟᱯᱟ ᱫᱚᱵᱚᱱ ᱞᱟᱦᱟᱭᱟ ᱢᱟ, ᱱᱟᱥᱟ ᱫᱚᱵᱚᱱ ᱛᱟᱭᱚᱢᱟ, ᱛᱚᱵᱮ ᱮᱱᱮ ᱡᱤᱣᱤ ᱨᱮ ᱵᱷᱟᱹᱞᱟᱹᱭ᱾ ᱯᱤᱞᱪᱩ ᱦᱟᱲᱟᱢ ᱯᱤᱞᱪᱩ ᱵᱩᱰᱷᱤ ᱟᱹᱭᱩᱨ ᱦᱚᱲ ᱥᱤᱢᱟᱹ ᱨᱮᱵᱚᱱ ᱫᱚᱦᱚᱭᱟ, ᱛᱚᱵᱮ ᱮᱱᱮ ᱡᱤᱣᱤ ᱨᱮ ᱵᱷᱟᱹᱞᱟᱹᱭ᱾ ᱯᱤᱞᱪᱩ ᱦᱟᱲᱟᱢ ᱯᱤᱞᱪᱩ ᱵᱩᱰᱷᱤ ᱟᱹᱭᱩᱨ ᱦᱚᱲ ᱥᱤᱢᱟᱹ ᱨᱮᱵᱚᱱ ᱫᱚᱦᱚᱭᱟ, ᱛᱚᱵᱮ ᱮᱱᱮ ᱡᱤᱣᱤ ᱨᱮ ᱵᱷᱟᱹᱞᱟᱹᱭ᱾ ᱟᱫᱚ ᱚᱱᱮ ᱠᱚ ᱢᱮᱱᱟ, ᱱᱚᱣᱟ ᱧᱩ ᱨᱮᱭᱟᱜ ᱦᱚᱸ ᱟᱞᱚᱢ ᱟᱹᱡᱩᱲᱟᱹ ᱦᱚᱪᱚᱣᱟ᱾ ᱚᱱᱮ ᱵᱟᱠᱚ ᱢᱮᱱᱟ, ᱛᱤᱱᱟᱹᱜ ᱟᱨ ᱛᱤᱱ ᱡᱚᱠᱷᱮᱡ ᱟᱨ ᱚᱠᱟ ᱴᱷᱮᱡ, ᱱᱚᱣᱟ ᱯᱮᱭᱟ ᱪᱤᱡᱽ ᱠᱟᱱᱟ᱾ ᱟᱢ ᱚᱱᱟ ᱢᱚᱡᱽᱵᱩᱨ ᱠᱟᱛᱮ ᱫᱚᱦᱚᱭ ᱢᱮ, ᱟᱢ ᱟᱞᱚᱢ ᱢᱚᱡᱽᱵᱩᱨ ᱦᱚᱪᱚᱜᱼᱟ᱾ ᱪᱮᱫᱟᱜ? ᱱᱚᱣᱟ ᱫᱚ ᱮᱱᱛᱮ ᱫᱟᱠᱟ ᱩᱛᱩ ᱫᱚ ᱥᱤᱢᱟᱹ ᱛᱟᱦᱮᱱ ᱠᱟᱱᱟ ᱵᱤᱫ ᱨᱮᱭᱟᱜ, ᱟᱨ ᱱᱚᱣᱟ ᱫᱚ ᱥᱤᱢᱟᱹ ᱵᱟᱹᱱᱩᱜᱼᱟ᱾ ᱚᱱᱟᱛᱮ ᱥᱚᱱᱛᱚᱨᱚᱜ ᱢᱮ᱾ ᱟᱫᱚ ᱟᱪᱪᱷᱟ, ᱟᱨᱦᱚᱸ ᱢᱤᱫᱴᱮᱱ ᱥᱮᱨᱮᱧᱟ, ᱦᱮᱸ? ᱴᱷᱤᱠ, ᱴᱷᱤᱠ᱾ ᱵᱟᱨᱭᱟ, ᱟᱪᱪᱷᱟ, ᱥᱚᱸᱜᱮ ᱥᱚᱸᱜᱮ᱾ ᱡᱩᱨᱤ ᱯᱟᱹᱨᱤ ᱦᱚᱲ ᱫᱚ ᱮᱱᱛᱮ ᱚᱱᱟ ᱢᱤᱫᱴᱮᱡ ᱤᱭᱟᱹ ᱨᱮᱫᱚ ᱠᱚ ᱟᱹᱛᱩᱜᱼᱟ ᱜᱟᱰᱟ ᱨᱮ, ᱡᱩᱨᱤ ᱡᱩᱨᱤ᱾ ᱟᱹᱛᱩ ᱟᱹᱛᱩ ᱤᱥᱠᱩᱞ, ᱚᱲᱟᱜ ᱚᱲᱟᱜ ᱜᱤᱫᱽᱨᱟᱹ, ᱟᱹᱛᱩ ᱟᱹᱛᱩ ᱤᱥᱠᱩᱞ, ᱚᱲᱟᱜ ᱚᱲᱟᱜ ᱜᱤᱫᱽᱨᱟᱹ, ᱟᱹᱠᱤᱞ ᱛᱮᱵᱚᱱ ᱛᱚᱞ ᱠᱚᱣᱟ᱾ ᱵᱩᱫ ᱟᱹᱠᱤᱞ ᱵᱟᱝᱛᱮ ᱪᱟᱥᱟ ᱨᱮᱱ ᱞᱟᱡ ᱢᱟᱵᱚᱱ ᱯᱟᱥᱚᱱᱟ, ᱦᱤᱡᱩᱜ ᱜᱮ ᱵᱟᱝ ᱵᱚᱱ ᱟᱥᱚᱞ ᱟᱠᱟᱱᱟ᱾ ᱵᱩᱫ ᱟᱹᱠᱤᱞ ᱵᱟᱝᱛᱮ ᱪᱟᱥᱟ ᱨᱮᱱ ᱞᱟᱡ ᱢᱟᱵᱚᱱ ᱯᱟᱥᱚᱱᱟ, ᱦᱤᱡᱩᱜ ᱜᱮ ᱵᱟᱝ ᱵᱚᱱ ᱟᱥᱚᱞ ᱟᱠᱟᱱᱟ᱾ ᱟᱨ ᱡᱚᱛᱚ ᱟᱫᱚ ᱡᱚᱦᱟᱨ᱾ ᱟᱫᱚ ᱟᱹᱰᱤ ᱞᱮᱴ ᱜᱮ ᱛᱟᱦᱮᱸ ᱠᱟᱱᱟ᱾ ᱚᱱᱟ ᱠᱚ ᱢᱮᱱᱟ ᱟᱹᱰᱤ ᱞᱮᱴ ᱢᱮᱱᱟᱜ ᱵᱚᱱᱟ, ᱵᱟᱝᱠᱷᱟᱱ ᱢᱤᱫ ᱧᱤᱫᱟᱹ ᱦᱚᱸᱧ ᱪᱟᱞᱟᱣ ᱫᱟᱲᱮᱭᱟᱜᱼᱟ᱾ ᱚᱱᱟ ᱠᱚ ᱢᱮᱱᱟ ᱨᱚᱲ ᱨᱚᱲ ᱛᱮ ᱤᱧᱟᱹᱜ ᱢᱚᱛᱟ ᱮᱠᱟᱞ ᱛᱷᱚᱛᱚ ᱵᱚᱛᱚ, ᱟᱨ ᱞᱟᱡ ᱨᱮ ᱢᱮᱱᱟᱜ ᱡᱚᱲᱟ ᱠᱚᱜᱮ ᱵᱟᱪᱷᱚ ᱪᱟᱵᱟᱜ ᱡᱚᱛᱚ᱾ ᱟᱹᱰᱤ ᱟᱹᱰᱤ ᱮᱢᱟᱱ ᱥᱟᱨᱦᱟᱣ ᱢᱟᱱ ᱜᱚᱲᱦᱚᱱ ᱵᱟᱨᱟᱝ ᱢᱟᱱᱚᱛᱟᱱ ᱵᱟᱹᱵᱩ ᱦᱟᱸᱥᱫᱟ᱾ ᱥᱮᱴᱮᱨ ᱠᱟᱱᱟ ᱚᱱᱟ ᱰᱩᱢᱨᱤᱭᱟᱹ ᱦᱟᱹᱴᱤᱭᱟᱹ᱾ ᱢᱮᱱ ᱠᱚ ᱰᱩᱢᱨᱤᱭᱟᱹ ᱦᱟᱹᱴᱤᱭᱟᱹ ᱨᱮᱱ ᱢᱟᱹᱞᱤᱠ ᱠᱟᱱᱟ, ᱢᱮᱱᱠᱷᱟᱱ ᱤᱧ ᱫᱚᱧ ᱢᱮᱱᱟ ᱱᱩᱭ ᱜᱮ ᱰᱩᱢᱨᱤᱭᱟᱹ ᱦᱟᱹᱴᱤᱭᱟᱹ ᱴᱷᱟᱸᱰᱟᱣ ᱟᱠᱟᱫᱟ᱾ ᱚᱠᱚᱭ ᱠᱚ ᱴᱷᱟᱸᱰᱟᱣ ᱟᱠᱟᱫ ᱠᱚᱣᱟ, ᱛᱤᱱᱟᱹᱜ ᱨᱳᱡᱽᱜᱟᱨ ᱮ ᱮᱢ ᱟᱠᱟᱫ ᱠᱚᱣᱟ, ᱚᱱᱟ ᱫᱚ ᱱᱩᱭ ᱜᱮ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱦᱩᱰᱨᱟᱥᱤ ᱚᱠᱚᱭ ᱛᱮᱦᱮᱧ ᱦᱟᱹᱵᱤᱡ 75% ᱨᱮᱭᱟᱜ ᱢᱟᱜᱽ ᱫᱚ ᱵᱟᱠᱚ ᱫᱚᱦᱚ ᱟᱠᱟᱫᱟ᱾ ᱟᱹᱰᱤ ᱱᱟᱯᱟᱭ᱾ ᱚᱱᱟ ᱵᱳᱨᱰ ᱤᱧ ᱚᱞ ᱦᱚᱪᱚ ᱟᱠᱟᱫ ᱠᱚᱣᱟ᱾ ᱟᱹᱰᱤ ᱱᱟᱯᱟᱭ᱾ ᱟᱰᱟᱱᱤ ᱨᱮᱦᱚᱸ ᱚᱠᱚᱭ ᱦᱚᱸ ᱵᱟᱠᱚ ᱤᱭᱟᱹ ᱟᱠᱟᱫ ᱠᱚᱣᱟ᱾ ᱤᱧᱟᱹᱜ ᱜᱮ ᱱᱮᱛᱟ ᱠᱚ ᱵᱷᱟᱥᱚᱱ ᱫᱟ, ᱚᱱᱟ ᱤᱧᱟᱹᱜ ᱠᱟᱛᱷᱟ ᱜᱮ᱾ ᱟᱹᱰᱤ ᱱᱟᱯᱟᱭ ᱠᱟᱛᱷᱟ᱾ ᱟᱫᱚ ᱱᱚᱜᱼᱚᱭ ᱢᱮᱱ ᱠᱮᱫᱟ, ᱟᱵᱚ ᱫᱚ ᱡᱟᱭᱜᱟ ᱡᱚᱢᱤ ᱠᱟᱛᱮ ᱦᱚᱸ ᱨᱮᱸᱜᱮᱡ᱾ ᱟᱫᱚ ᱟᱵᱚ ᱵᱮᱯᱟᱨ ᱵᱟᱹᱱᱤᱡᱽ ᱵᱚᱱ ᱮᱦᱚᱵ ᱟᱠᱟᱫᱟ᱾ ᱱᱩᱭ ᱤᱥᱣᱚᱨ ᱜᱩᱨᱩᱡᱤ ᱪᱟᱞᱟᱜ ᱵᱮᱞᱰᱤᱦᱟ, ᱟᱭᱟᱜ ᱡᱚᱱᱚᱢ ᱚᱲᱟᱜ᱾ ᱟᱫᱚ ᱟᱞᱮ ᱥᱚᱲᱚᱠ ᱫᱚ ᱥᱮ ᱛᱷᱚᱲᱟ ᱜᱟᱱ ᱵᱮᱯᱟᱨ ᱵᱤᱡᱽᱱᱮᱥ ᱫᱚᱢ ᱧᱮᱞ ᱟᱠᱟᱫ ᱜᱮᱭᱟ᱾ ᱟᱨ ᱱᱚᱜᱼᱚ ᱱᱚᱣᱟ ᱦᱚᱸ ᱵᱮᱯᱟᱨ ᱵᱤᱡᱽᱱᱮᱥ ᱚᱲᱟᱜ ᱠᱟᱱ ᱜᱮᱭᱟ᱾ ᱱᱚᱣᱟ ᱯᱚᱭᱥᱟ ᱜᱮ ᱟᱵᱚ ᱚᱠᱟᱨᱮ ᱪᱟᱞᱟᱣ ᱠᱟᱱᱟ? ᱢᱟᱨᱣᱟ ᱨᱮᱭᱟᱜ ᱟᱜᱽᱨᱟᱥᱮᱱ ᱵᱷᱚᱵᱚᱱ ᱨᱮ, ᱥᱚᱨᱠᱟᱨᱟᱜ ᱴᱟᱣᱩᱱ ᱦᱚᱞ ᱨᱮ᱾ ᱟᱫᱚ ᱱᱚᱣᱟ ᱦᱚᱸ ᱴᱟᱣᱩᱱ ᱦᱚᱞ᱾ ᱢᱮᱱᱠᱷᱟᱱ ᱛᱷᱚᱲᱟ ᱛᱷᱚᱲᱤ ᱯᱚᱭᱥᱟ ᱮᱢᱟᱹᱧ ᱯᱮ ᱟᱨ ᱠᱟᱨᱡᱚᱠᱨᱚᱢ ᱛᱟᱵᱚᱱ ᱯᱮ᱾ ᱢᱤᱫ ᱦᱚᱸᱵᱚᱱ ᱛᱷᱚᱭᱟ ᱱᱩᱭ ᱥᱚᱨᱮᱱ ᱵᱟᱥᱟ ᱵᱟᱜᱟᱱ ᱡᱟᱱᱛᱟ ᱠᱷᱩᱨ᱾